ᱥᱟᱱᱟᱢ ᱠᱚ ᱥᱮᱛᱟᱜ ᱡᱚᱦᱟᱨ᱾ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜᱼᱟ ᱥᱟᱱᱟᱢ ᱠᱚ ᱢᱚᱡᱽ ᱜᱮ ᱢᱮᱱᱟᱜ ᱯᱮᱭᱟ ᱟᱨ ᱤᱧ ᱦᱚᱸ ᱢᱚᱡᱽ ᱜᱮ ᱢᱤᱱᱟᱹᱧᱟ᱾ ᱛᱚ, ᱛᱮᱦᱮᱧ ᱢᱤᱫᱴᱮᱡ ᱠᱟᱛᱷᱟ ᱵᱚᱱ ᱟᱸᱡᱚᱢᱟ ᱜᱟᱛᱮ ᱵᱤᱥᱚᱭ ᱨᱮ᱾ ᱛᱚ, ᱛᱮᱦᱮᱧ ᱟᱵᱚ ᱵᱚᱱ ᱜᱟᱛᱮᱜ ᱠᱟᱱ ᱜᱮᱭᱟ ᱡᱟᱹᱱᱤᱡ, ᱟᱨ ᱟᱭᱢᱟ ᱦᱚᱲ ᱠᱚ ᱜᱟᱛᱮᱭᱮᱫ ᱵᱚᱱᱟ᱾ ᱪᱮᱫᱟᱜ ᱡᱮ ᱟᱵᱚ ᱴᱷᱮᱡ ᱫᱟᱲᱮ ᱢᱮᱱᱟᱜᱼᱟ, ᱦᱚᱲᱢᱚ ᱫᱟᱲᱮ ᱢᱮᱱᱟᱜ ᱛᱟᱵᱚᱱᱟ, ᱟᱨ ᱦᱩᱭ ᱫᱟᱲᱮᱭᱟᱜᱼᱟ ᱴᱟᱠᱟ ᱯᱚᱭᱥᱟ ᱢᱮᱱᱟᱜ ᱛᱟᱵᱚᱱᱟ᱾ ᱛᱤᱱᱨᱮ ᱟᱵᱚ ᱴᱷᱮᱡ ᱴᱟᱠᱟ ᱯᱚᱭᱥᱟ ᱛᱟᱦᱮᱱᱟ ᱥᱮ ᱦᱚᱲᱢᱚ ᱫᱟᱲᱮ, ᱩᱱ ᱨᱮᱫᱚ ᱟᱭᱢᱟ ᱦᱚᱲ ᱠᱚ ᱜᱟᱛᱮᱭᱮᱫ ᱵᱚᱱᱟ, ᱦᱮᱸ ᱥᱮ ᱵᱟᱝ? ᱜᱟᱛᱮ ᱵᱚᱱᱟ ᱠᱚ ᱥᱟᱹᱨᱤᱜᱮ᱾ ᱟᱢ ᱴᱷᱮᱡ ᱴᱟᱠᱟ ᱯᱚᱭᱥᱟ ᱢᱮᱱᱟᱜᱼᱟ, ᱦᱚᱲ ᱠᱚ ᱜᱟᱛᱮᱜᱼᱟ ᱟᱢ ᱥᱚᱸᱜᱮ᱾ ᱦᱚᱲᱢᱚ ᱫᱟᱲᱮ ᱢᱮᱱᱟᱜ ᱛᱟᱢᱟ, ᱦᱚᱲ ᱠᱚ ᱜᱟᱛᱮᱜᱼᱟ ᱟᱢ ᱥᱚᱸᱜᱮ᱾ ᱢᱮᱱᱠᱷᱟᱱ ᱛᱤᱱᱨᱮ ᱟᱢ ᱨᱩᱣᱟᱹ ᱦᱟᱹᱥᱩ ᱨᱮᱢ ᱯᱟᱲᱟᱜᱼᱟ, ᱩᱱ ᱡᱚᱠᱷᱮᱡ ᱟᱢᱟᱜ ᱦᱚᱲᱢᱚ ᱫᱟᱲᱮ ᱫᱚ ᱵᱟᱝ ᱛᱟᱦᱮᱱᱟ ᱨᱩᱣᱟᱹ ᱦᱟᱹᱥᱩ ᱨᱮᱫᱚ᱾ ᱛᱚ, ᱩᱱ ᱡᱚᱠᱷᱮᱡ ᱟᱢᱨᱮᱱ ᱜᱟᱛᱮ ᱜᱮ ᱨᱩᱣᱟᱹ ᱦᱟᱹᱥᱩ ᱨᱮ ᱢᱮᱱᱟᱢ ᱠᱷᱟᱱ ᱟᱢ ᱦᱤᱨᱤ ᱞᱟᱹᱜᱤᱫ ᱵᱟᱭ ᱦᱤᱡᱩᱜᱼᱟ ᱟᱨ ᱵᱟᱭ ᱜᱚᱲᱚ ᱟᱢᱟ, ᱦᱮᱸ ᱥᱮ ᱵᱟᱝ? ᱟᱨ ᱛᱤᱱᱨᱮ ᱴᱟᱠᱟ ᱯᱚᱭᱥᱟ ᱵᱟᱝ ᱛᱟᱦᱮᱱᱟ, ᱩᱱᱨᱮ ᱟᱢᱨᱮᱱ ᱯᱮᱲᱟ ᱯᱚᱨᱵᱷᱩ ᱠᱚᱦᱚᱸ ᱵᱟᱠᱚ ᱦᱤᱡᱩᱜ ᱛᱟᱢᱟ, ᱟᱢ ᱫᱚᱢ ᱨᱮᱸᱜᱮᱡ ᱜᱮᱭᱟ᱾ ᱢᱮᱱᱠᱷᱟᱱ ᱟᱵᱚ ᱛᱮᱦᱮᱧ ᱵᱚᱱ ᱜᱟᱛᱮᱜ ᱠᱟᱱᱟ ᱟᱨ ᱟᱵᱚᱨᱮᱱ ᱢᱤᱫ ᱦᱚᱲ ᱵᱚᱱ ᱦᱤᱲᱤᱧ ᱮᱫᱮ ᱠᱟᱱᱟ᱾ ᱚᱠᱚᱭ ᱫᱚ ᱟᱵᱚᱨᱮᱱ ᱥᱟᱹᱨᱤ ᱜᱟᱛᱮ ᱠᱟᱱᱟᱭ, ᱩᱱᱤ ᱫᱚ ᱡᱤᱥᱩ ᱢᱟᱹᱥᱤ᱾ ᱟᱵᱚ ᱫᱚ ᱥᱚᱵ ᱥᱚᱢᱚᱭ ᱫᱩᱠ ᱟᱨ ᱥᱩᱠ ᱨᱮ ᱩᱱᱤ ᱥᱚᱸᱜᱮ ᱜᱟᱛᱮᱜ ᱦᱚᱸ ᱟᱹᱰᱤ ᱡᱟᱹᱨᱩᱲ ᱜᱮᱭᱟ᱾ ᱚᱱᱟ ᱤᱭᱟᱹᱛᱮ ᱟᱵᱚ ᱫᱚ ᱩᱱᱤ ᱥᱚᱸᱜᱮ ᱢᱟᱲᱟᱝ ᱨᱮ ᱜᱟᱛᱮᱜ ᱡᱟᱹᱨᱩᱲᱟ, ᱚᱱᱟ ᱛᱟᱭᱱᱚᱢ ᱨᱮ ᱟᱵᱚᱨᱮᱱ ᱜᱟᱛᱮ ᱠᱚ ᱥᱚᱸᱜᱮ᱾ ᱪᱮᱫᱟᱜ ᱡᱮ ᱟᱵᱚᱨᱮᱱ ᱜᱟᱛᱮ ᱫᱚ ᱟᱵᱚ ᱠᱚ ᱵᱟᱹᱜᱤ ᱫᱟᱲᱮᱭᱟᱵᱚᱱᱟ, ᱥᱮ ᱟᱢ ᱵᱟᱹᱦᱩ ᱦᱚᱸ ᱟᱢᱮ ᱵᱟᱹᱜᱤ ᱫᱟᱲᱮᱭᱟᱢᱟ᱾ ᱟᱢ ᱨᱮᱸᱜᱮᱡ ᱨᱮᱢ ᱯᱟᱲᱟᱣ ᱞᱮᱱᱠᱷᱟᱡ, ᱫᱩᱠ ᱠᱚᱥᱴᱚ ᱨᱮ ᱟᱢ ᱴᱷᱮᱡ ᱠᱷᱚᱱᱮ ᱥᱟᱦᱟ ᱡᱚᱝᱟᱜᱼᱟ, ᱟᱢᱮ ᱵᱟᱹᱜᱤᱭᱟᱢᱟ, ᱥᱮ ᱟᱢᱨᱮᱱ ᱜᱟᱛᱮ ᱦᱚᱸ ᱟᱢ ᱠᱷᱚᱱᱮ ᱥᱟᱦᱟᱲᱚᱜᱼᱟ, ᱟᱢᱮ ᱵᱟᱹᱜᱤᱭᱟᱢᱟ᱾ ᱢᱮᱱᱠᱷᱟᱱ ᱚᱠᱚᱭᱴᱟᱜ ᱫᱚ ᱟᱵᱚᱨᱮᱱ ᱥᱟᱹᱨᱤ ᱜᱟᱛᱮ ᱠᱟᱱᱟᱭ, ᱢᱮᱱᱫᱚ ᱡᱤᱥᱩ ᱢᱟᱹᱥᱤ᱾ ᱩᱱᱤᱭ ᱢᱮᱱᱫᱟ, ᱤᱵᱨᱤ ᱠᱚᱴᱷᱮᱱ ᱪᱤᱴᱷᱤ 13 ᱦᱟᱹᱴᱤᱧ ᱟᱨ 5 ᱠᱟᱹᱞᱤ ᱨᱮ, ᱚᱸᱰᱮ ᱱᱚᱝᱠᱟᱭ ᱢᱮᱱᱫᱟ, "ᱤᱧ ᱫᱚ ᱟᱢ ᱵᱟᱹᱧ ᱟᱞᱟᱭ ᱢᱮᱭᱟ ᱟᱨ ᱵᱟᱝ ᱫᱚᱧ ᱵᱟᱹᱜᱤ ᱜᱤᱰᱤᱭᱟᱢ᱾" ᱢᱮᱱᱫᱟᱭ, "ᱤᱧ ᱫᱚ ᱵᱟᱹᱧ ᱟᱞᱟᱭ ᱢᱮᱭᱟ, ᱡᱟᱦᱟᱸ ᱛᱤᱱᱟᱹᱜ ᱨᱩᱣᱟᱹ ᱦᱟᱹᱥᱩ ᱨᱮ ᱯᱟᱲᱟᱜ ᱨᱮᱦᱚᱸ ᱤᱧ ᱫᱚ ᱵᱟᱹᱧ ᱧᱤᱨ ᱵᱟᱹᱜᱤᱭᱟᱢᱟ, ᱟᱢ ᱥᱚᱸᱜᱮ ᱨᱮᱜᱮᱧ ᱛᱟᱦᱮᱱᱟ᱾ ᱥᱮ ᱡᱟᱦᱟᱸ ᱛᱤᱱᱟᱹᱜ ᱢᱩᱥᱠᱤᱞ ᱢᱩᱦᱤᱢ ᱨᱮᱢ ᱯᱟᱲᱟᱜ, ᱤᱧ ᱫᱚ ᱟᱢ ᱵᱟᱹᱧ ᱵᱟᱹᱜᱤ ᱜᱤᱰᱤᱭᱟᱢᱟ᱾" ᱟᱨ ᱟᱢᱨᱮᱱ ᱜᱟᱛᱮ ᱠᱚ ᱵᱟᱹᱜᱤᱭᱟᱢ ᱠᱟᱱᱟ, ᱢᱮᱱᱠᱷᱟᱱ ᱤᱧ ᱫᱚ ᱟᱢ ᱵᱟᱹᱧ ᱵᱟᱹᱜᱤᱭᱟᱢᱟ᱾ ᱟᱨᱦᱚᱸᱭ ᱢᱮᱱᱫᱟ, "ᱟᱨ ᱵᱟᱝ ᱫᱚᱧ ᱵᱟᱹᱜᱤ ᱜᱤᱰᱤᱭᱟᱢ᱾" ᱢᱟᱱᱮ ᱵᱟᱹᱧ ᱟᱞᱟᱭ ᱢᱮᱭᱟ ᱟᱨ ᱵᱟᱹᱧ ᱵᱟᱹᱜᱤ ᱜᱤᱰᱤᱭᱟᱢᱟ᱾ ᱢᱟᱱᱮ ᱟᱞᱟᱭ ᱦᱚᱸ ᱵᱟᱭ ᱟᱞᱟᱭ ᱢᱮᱭᱟ ᱟᱨ ᱵᱟᱹᱜᱤ ᱜᱤᱰᱤ ᱦᱚᱸ ᱵᱟᱭ ᱵᱟᱹᱜᱤ ᱜᱤᱰᱤᱭᱟᱢᱟ, ᱟᱢ ᱥᱚᱸᱜᱮ ᱛᱮᱜᱮᱭ ᱛᱟᱦᱮᱱᱟ, ᱚᱸᱰᱮᱭ ᱢᱮᱱᱮᱫ ᱠᱟᱱᱟ᱾ ᱛᱚ ᱵᱚᱭᱦᱟ ᱠᱚ, ᱚᱱᱟ ᱯᱟᱴ ᱟᱯᱮ ᱯᱮ ᱧᱮᱞ ᱫᱟᱲᱮᱭᱟᱜᱼᱟ, ᱤᱵᱽᱨᱤ ᱪᱤᱴᱷᱤ 13 ᱦᱟᱹᱴᱤᱧ ᱟᱨ 5 ᱠᱟᱹᱞᱤ, ᱚᱸᱰᱮ ᱯᱩᱥᱴᱟᱹᱣ ᱛᱮᱭ ᱢᱮᱱᱫᱟ᱾ ᱛᱚᱵᱮ ᱵᱚᱭᱦᱟ ᱟᱨ ᱢᱤᱥᱨᱟ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱠᱚᱢᱮᱱᱴ ᱨᱮ ᱡᱟᱹᱨᱩᱲ ᱵᱟᱰᱟᱭ ᱦᱚᱪᱚᱧ ᱯᱮ᱾ ᱠᱚᱢᱮᱱᱴ ᱦᱚᱸ ᱵᱟᱯᱮ ᱠᱚᱢᱮᱱᱴᱟ, ᱟᱫᱚ ᱪᱮᱫ ᱞᱮᱠᱟ ᱵᱚᱞᱮ ᱚᱱᱠᱟ ᱫᱚ? ᱠᱚᱢᱮᱱᱴ ᱞᱮᱠᱷᱟᱡ ᱯᱮ ᱤᱧ ᱦᱚᱸ ᱨᱟᱹᱥᱠᱟᱹᱧ ᱵᱩᱡᱷᱟᱹᱣᱟ, ᱟᱨᱦᱚᱸ ᱢᱚᱡᱽ ᱢᱚᱡᱽ ᱵᱷᱤᱰᱤᱭᱳᱧ ᱟᱹᱜᱩᱭᱟ᱾ ᱛᱚ ᱢᱟ ᱛᱮᱦᱮᱧ ᱫᱚ ᱤᱱᱠᱟ ᱜᱮ, ᱢᱟ ᱡᱚᱛᱚ ᱠᱚ ᱡᱤᱥᱩ ᱢᱟᱨᱟᱝ᱾